ᱡᱚᱦᱟᱨ ᱜᱮ ᱜᱟᱛᱮ ᱠᱚ, ᱢᱤᱫᱴᱮᱡ ᱥᱟᱱᱛᱷᱟᱞ ᱟᱛᱳ ᱨᱮ ᱢᱤᱫᱴᱮᱡ ᱰᱟᱹᱱ ᱠᱚ ᱧᱮᱞ ᱠᱮᱫᱮᱭᱟ᱾ ᱯᱩᱸᱰ ᱥᱟᱹᱲᱤ ᱵᱟᱸᱫᱮ ᱠᱟᱛᱮ ᱠᱩᱞᱦᱤ ᱨᱮ ᱫᱟᱬᱟ ᱵᱟᱲᱟᱭ ᱠᱟᱱ ᱛᱟᱦᱮᱱᱟᱭ᱾ ᱜᱟᱛᱮ ᱠᱚ, ᱩᱱᱤ ᱥᱟᱶᱛᱮ ᱢᱤᱫᱴᱮᱡ ᱦᱮᱸᱥᱟᱜ ᱫᱟᱨᱮ ᱦᱚᱸ ᱛᱟᱦᱮᱸ ᱞᱮᱱ ᱛᱟᱭᱟ, ᱡᱟᱦᱟᱸ ᱛᱮᱜᱮ ᱠᱚ ᱞᱟᱹᱭ ᱮᱫᱟ ᱩᱱᱤ ᱫᱚ ᱩᱰᱟᱹᱣ ᱠᱟᱛᱮ ᱚᱸᱰᱮ ᱠᱷᱚᱱᱮ ᱚᱪᱚᱜ ᱮᱱᱟ᱾ ᱜᱟᱛᱮ ᱠᱚ, ᱱᱚᱣᱟ ᱜᱷᱟᱴᱱᱟ ᱟᱠᱟ ᱨᱮᱱᱟᱜ ᱠᱟᱱᱟ, ᱪᱮᱫ ᱢᱟᱢᱞᱟ ᱠᱟᱱᱟ, ᱟᱨ ᱥᱟᱹᱨᱤ ᱜᱮ ᱪᱮᱫ ᱰᱟᱹᱱ ᱢᱮᱱᱟᱜ ᱠᱚᱣᱟ ᱥᱮ ᱱᱚᱣᱟ ᱫᱚ ᱢᱤᱫᱴᱮᱡ ᱟᱯᱷᱣᱟ ᱠᱟᱱᱟ? ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱟᱵᱚᱣᱟᱜ ᱥᱚᱢᱟᱡᱽ, ᱟᱵᱚᱣᱟᱜ ᱡᱟᱦᱟᱸ ᱯᱩᱨᱟᱱᱟ ᱨᱤᱛᱤ ᱨᱤᱣᱟᱡᱽ ᱟᱨ ᱵᱤᱜᱽᱭᱟᱱ ᱪᱮᱫ ᱮ ᱢᱮᱱᱫᱟ, ᱱᱚᱣᱟ ᱦᱚᱸ ᱛᱮᱦᱮᱧᱟᱜ ᱵᱷᱤᱰᱤᱭᱳ ᱨᱮ ᱵᱟᱲᱟᱭ ᱨᱮᱱᱟᱜ ᱵᱚᱱ ᱠᱳᱥᱤᱥᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱜᱷᱟᱴᱱᱟ ᱟᱠᱟ ᱨᱮᱱᱟᱜ ᱠᱟᱱᱟ᱾ ᱜᱟᱛᱮ ᱠᱚ, ᱱᱚᱣᱟ ᱜᱷᱟᱴᱱᱟ ᱫᱚ ᱡᱷᱟᱲᱠᱷᱚᱸᱰ ᱨᱮᱱᱟᱜ ᱜᱤᱨᱤᱰᱤ ᱡᱤᱞᱟ ᱟᱨ ᱜᱤᱨᱤᱰᱤ ᱡᱤᱞᱟ ᱨᱮᱱᱟᱜ ᱰᱩᱢᱨᱤ ᱯᱨᱚᱠᱷᱚᱸᱰ ᱚᱱᱛᱚᱨᱜᱚᱛ ᱢᱤᱫᱴᱮᱡ ᱚᱱᱠᱟᱱᱟᱜ ᱥᱩᱫᱩᱨᱵᱚᱨᱛᱤ ᱮᱞᱟᱠᱟ, ᱡᱟᱦᱟᱸ ᱮᱞᱟᱠᱟ ᱫᱚᱵᱚᱱ ᱢᱮᱱ ᱫᱟᱲᱮᱭᱟᱜᱼᱟ ᱠᱤ ᱥᱟᱱᱛᱷᱟᱞ ᱟᱛᱳ ᱥᱤᱨᱤᱯ ᱠᱟᱱᱟ᱾ ᱟᱨ ᱱᱚᱣᱟ ᱟᱛᱳ ᱨᱮᱫᱚ ᱞᱟᱜᱽᱵᱷᱟᱜᱽ 7 ᱵᱟᱡᱮ ᱠᱮ ᱵᱟᱫ ᱯᱩᱨᱟᱹ ᱠᱤ ᱯᱩᱨᱟᱹ ᱴᱨᱟᱱᱥᱯᱳᱨᱴᱮᱥᱚᱱ ᱜᱮ ᱵᱚᱱᱫ ᱩᱛᱟᱹᱨᱚᱜ ᱠᱟᱱᱟ᱾ ᱢᱮᱱ ᱫᱟᱲᱮᱭᱟᱜᱼᱟ ᱵᱚᱱ ᱵᱟᱦᱨᱤ ᱦᱚᱲᱟᱜ ᱟᱱᱟ ᱡᱟᱱᱟ ᱫᱚ ᱵᱤᱞᱠᱩᱞ ᱜᱮ ᱵᱟᱹᱱᱩᱜᱼᱟ᱾ 7-8 ᱵᱟᱡᱮ ᱠᱮ ᱵᱟᱫ ᱱᱚᱣᱟ ᱟᱛᱳ ᱫᱚ ᱯᱩᱨᱟᱹ ᱠᱤ ᱯᱩᱨᱟᱹ ᱥᱩᱱᱥᱟᱱ ᱩᱛᱟᱹᱨᱚᱜ ᱠᱟᱱᱟ᱾ ᱪᱮᱫᱟᱜ ᱥᱮ ᱢᱟᱛᱨᱚ ᱱᱚᱣᱟ ᱟᱛᱳ ᱨᱮᱫᱚ ᱥᱤᱨᱯ ᱚᱨ ᱥᱤᱨᱯ ᱵᱚᱱ ᱢᱮᱱ ᱫᱟᱲᱮᱭᱟᱜᱼᱟ ᱠᱤ 15 ᱠᱷᱚᱱ 20 ᱴᱤ ᱚᱲᱟᱜ ᱜᱮ ᱦᱩᱭ ᱫᱟᱲᱮᱭᱟᱜᱼᱟ᱾ ᱚᱱᱟ ᱦᱚᱸ ᱢᱤᱫᱴᱮᱡ ᱚᱲᱟᱜ ᱨᱮᱱᱟᱜ ᱞᱟᱜᱽᱵᱷᱟᱜᱽ ᱰᱤᱥᱴᱮᱱᱥ ᱵᱚᱱ ᱢᱮᱱᱠᱷᱟᱱ ᱠᱤ 200 ᱠᱷᱚᱱ 300 ᱢᱤᱴᱟᱨ ᱫᱩᱨᱤ ᱯᱟᱨ ᱨᱮ ᱢᱮᱱᱟᱜᱼᱟ, ᱢᱚᱛᱞᱚᱵ ᱦᱟᱸᱰᱮ ᱱᱟᱸᱰᱮ ᱚᱲᱟᱜ ᱢᱮᱱᱟᱜᱼᱟ᱾ ᱞᱮᱠᱤᱱ ᱚᱱᱟ ᱟᱛᱳ ᱠᱷᱚᱱ ᱜᱮ ᱱᱚᱝᱠᱟᱱᱟᱜ ᱢᱤᱫᱴᱮᱡ ᱠᱷᱚᱵᱚᱨ ᱟᱸᱡᱚᱢᱚᱜ ᱠᱟᱱᱟ, ᱡᱟᱦᱟᱸ ᱨᱮ ᱢᱤᱫᱴᱮᱡ ᱯᱩᱸᱰ ᱥᱟᱹᱲᱤ ᱛᱮ ᱵᱟᱸᱫᱮ ᱟᱠᱟᱱ ᱟᱨ ᱩᱱᱤ ᱫᱚ ᱵᱚᱦᱚᱜ ᱡᱟᱦᱟᱸ ᱢᱮᱱᱟᱜ ᱛᱟᱭᱟ, ᱩᱱᱤ ᱵᱚᱸᱜᱟ ᱞᱮᱠᱟᱭ ᱧᱮᱞᱚᱜ ᱠᱟᱱ ᱢᱤᱫᱴᱮᱡ ᱰᱟᱹᱱ ᱠᱚ ᱞᱟᱹᱭ ᱠᱟᱱᱟ ᱫᱟᱬᱟ ᱵᱟᱲᱟᱭ ᱠᱟᱱᱟᱭ᱾ ᱫᱟᱨᱟᱥᱚᱞ ᱠᱟᱛᱷᱟ ᱫᱚ ᱱᱚᱝᱠᱟ ᱠᱟᱱᱟ ᱠᱤ ᱢᱤᱫᱴᱮᱡ ᱞᱟᱜᱽᱵᱷᱟᱜᱽ 30 ᱥᱟᱞ ᱨᱮᱱ ᱥᱟᱱᱛᱷᱟᱞ ᱠᱚᱲᱟ, ᱡᱟᱦᱟᱸ ᱫᱚ ᱟᱭᱟᱜ ᱵᱟᱭᱤᱠ ᱚᱲᱟᱜ ᱠᱷᱚᱱ ᱵᱟᱦᱨᱮ ᱨᱮ ᱫᱚᱦᱚ ᱟᱠᱟᱫ ᱛᱟᱦᱮᱱᱟᱭ ᱟᱨ ᱚᱱᱟ ᱵᱟᱭᱤᱠ ᱟᱫᱮᱨ ᱠᱷᱟᱹᱛᱤᱨ ᱛᱮᱜᱮ ᱩᱱᱤ ᱫᱚ ᱚᱲᱟᱜ ᱠᱷᱚᱱ ᱵᱟᱦᱨᱮ ᱩᱰᱩᱠᱚᱜ ᱠᱟᱱᱟ᱾ ᱜᱟᱛᱮ ᱠᱚ, ᱩᱱᱤᱭᱟᱜ ᱛᱤ ᱨᱮ ᱥᱤᱨᱯ ᱚᱨ ᱥᱤᱨᱯ ᱱᱤᱪᱚᱭ ᱢᱳᱵᱟᱭᱤᱞ ᱛᱟᱦᱮᱱ ᱠᱟᱱᱟ, ᱵᱟᱝ ᱫᱚ ᱴᱚᱨᱪ ᱛᱟᱦᱮᱱ ᱠᱟᱱ ᱛᱟᱭᱟ, ᱵᱟᱝ ᱫᱚ ᱴᱷᱮᱸᱜᱟ ᱛᱟᱦᱮᱱ ᱠᱟᱱ ᱛᱟᱭᱟ᱾ ᱪᱮᱫᱟᱜ ᱥᱮ ᱱᱚᱣᱟ ᱫᱚ ᱯᱮᱦᱞᱟ ᱫᱤᱱ ᱫᱚ ᱵᱟᱝ ᱛᱟᱦᱮᱸ ᱞᱮᱱᱟ ᱡᱟᱦᱟᱸ ᱫᱚ ᱩᱱᱤ ᱵᱟᱦᱨᱮ ᱩᱰᱩᱠᱚᱜ ᱠᱟᱱ ᱛᱟᱦᱮᱱᱟ᱾ ᱨᱳᱡᱽ ᱨᱮᱱᱟᱜ ᱠᱟᱢ ᱛᱟᱦᱮᱸ ᱞᱮᱱᱟ, ᱵᱟᱦᱟᱨ ᱠᱷᱚᱱ ᱦᱮᱡ ᱠᱟᱛᱮ ᱵᱟᱭᱤᱠ ᱵᱟᱦᱨᱮ ᱛᱤᱸᱜᱩ ᱟᱠᱟᱫ ᱛᱟᱦᱮᱱᱟᱭ ᱟᱨ ᱚᱱᱟ ᱵᱟᱭᱤᱠ ᱡᱮᱥᱮ ᱵᱟᱭᱤᱠ ᱛᱮ ᱪᱟᱞᱟᱜ ᱠᱟᱱ ᱛᱟᱦᱮᱱᱟ, ᱛᱚ ᱟᱪᱟᱱᱚᱠ ᱢᱤᱫᱴᱮᱡ ᱚᱱᱠᱟᱱᱤᱡ ᱢᱚᱛᱞᱚᱵ ᱟᱭᱳ ᱦᱚᱲᱮ ᱧᱮᱞ ᱠᱮᱫᱮᱭᱟ, ᱡᱟᱦᱟᱸ ᱫᱚ ᱯᱩᱸᱰ ᱜᱮ ᱥᱟᱹᱲᱤ ᱵᱟᱸᱫᱮ ᱟᱠᱟᱫ ᱟᱭ᱾ ᱵᱚᱦᱚᱜ ᱨᱮᱱᱟᱜ ᱠᱩᱪ ᱚᱱᱠᱟ ᱥᱛᱷᱤᱛᱤ ᱧᱮᱞᱛᱮ ᱩᱱᱤ ᱫᱚᱭ ᱢᱮᱱ ᱠᱮᱫᱟ, ᱦᱳ ᱥᱟᱠᱛᱟ ᱦᱮ ᱠᱤ ᱩᱱᱤ ᱫᱚ ᱠᱚᱭ ᱯᱟᱝᱠᱤ, ᱢᱚᱛᱞᱚᱵ ᱠᱩᱝᱠᱤ ᱯᱟᱜᱽᱞᱤ ᱦᱚᱲ ᱠᱟᱱᱟᱭ᱾ ᱞᱮᱠᱤᱱ ᱜᱟᱛᱮ ᱠᱚ, ᱱᱚᱣᱟ ᱫᱚ ᱥᱟᱪᱟᱭ ᱫᱚ ᱵᱟᱝ ᱛᱟᱦᱮᱸ ᱞᱮᱱᱟ᱾ ᱱᱚᱣᱟ ᱫᱚ ᱠᱩᱪ ᱚᱨ ᱜᱮ ᱪᱤᱡᱽ ᱛᱟᱦᱮᱸ ᱞᱮᱱᱟ᱾ ᱟᱨ ᱱᱚᱣᱟ ᱪᱤᱡᱽ ᱫᱚ ᱛᱟᱦᱮᱸ ᱞᱮᱱᱟ, ᱩᱱᱤ ᱫᱚ ᱠᱚᱭ ᱤᱱᱥᱟᱱ ᱜᱮ ᱵᱟᱭ ᱛᱟᱦᱮᱸ ᱞᱮᱱᱟ, ᱩᱱᱤ ᱫᱚ ᱠᱚᱭ ᱫᱮᱵᱤ ᱵᱟᱭ ᱛᱟᱦᱮᱸ ᱞᱮᱱᱟ, ᱩᱱᱤ ᱫᱚᱠᱚ ᱞᱟᱹᱭᱫᱟ ᱢᱤᱫᱴᱮᱡ ᱰᱟᱹᱱᱮ ᱛᱟᱦᱮᱸ ᱞᱮᱱᱟ᱾ ᱜᱟᱛᱮ ᱠᱚ, ᱡᱟᱵ ᱩᱱᱤ ᱥᱟᱱᱛᱷᱟᱞ ᱠᱚᱲᱟᱭ ᱩᱰᱩᱠ ᱮᱱᱟ, ᱞᱮᱠᱤᱱ ᱩᱱᱤ ᱫᱚ ᱱᱚᱣᱟ ᱪᱤᱡᱽ ᱵᱟᱭ ᱵᱩᱡᱷᱟᱹᱣ ᱫᱟᱲᱮᱭᱟᱫᱟ ᱠᱤ ᱩᱱᱤ ᱚᱠᱚᱭ ᱠᱟᱱᱟᱭ᱾ ᱟᱨ ᱱᱚᱣᱟ ᱠᱷᱟᱹᱛᱤᱨ ᱛᱮ ᱩᱱᱤᱭᱟᱜ ᱢᱳᱵᱟᱭᱤᱞ ᱨᱮ ᱡᱟᱦᱟᱸ ᱯᱷᱳᱴᱳ ᱛᱟᱦᱮᱸ ᱞᱮᱱᱟ, ᱯᱷᱳᱴᱳᱭ ᱠᱷᱤᱪᱟᱹᱣ ᱠᱮᱫᱮᱭᱟ᱾ ᱟᱨ ᱵᱚᱦᱩᱛ ᱠᱚᱢ ᱥᱚᱢᱚᱭ ᱨᱮ ᱱᱚᱣᱟ ᱠᱚ ᱠᱟᱢ ᱫᱚ ᱥᱮᱠᱮᱱᱰᱚ ᱨᱮ ᱦᱩᱭᱱᱟ᱾ ᱞᱮᱠᱤᱱ ᱡᱟᱵ ᱩᱱᱤ ᱵᱚᱛᱚᱨ ᱛᱷᱚᱲᱟᱭ ᱵᱩᱡᱷᱟᱹᱣ ᱠᱮᱫᱟ, ᱚᱲᱟᱜ ᱮ ᱵᱚᱞᱚᱭᱮᱱᱟ ᱟᱨ ᱴᱷᱮᱸᱜᱟ ᱞᱟᱹᱭ ᱠᱟᱛᱮ ᱩᱰᱩᱠᱚᱜ ᱠᱟᱱ ᱛᱟᱦᱮᱱᱟ, ᱛᱚ ᱟᱪᱟᱱᱚᱠ ᱮ ᱧᱮᱞ ᱠᱮᱫᱮᱭᱟ ᱚᱸᱰᱮ ᱠᱷᱚᱱ ᱩᱱᱤ ᱫᱚᱭ ᱜᱟᱭᱟᱵ ᱪᱩᱠᱟᱹᱣ ᱠᱟᱱᱟ᱾ ᱜᱟᱛᱮ ᱠᱚ, ᱟᱛᱳ ᱨᱮᱱ ᱦᱚᱲ ᱥᱮ ᱟᱥᱯᱟᱥ ᱨᱮᱱ ᱡᱟᱦᱟᱸ ᱦᱚᱲ ᱠᱚ ᱛᱟᱦᱮᱸ ᱞᱮᱱᱟ, ᱩᱱᱠᱩᱭᱮ ᱵᱮᱨᱮᱫ ᱠᱮᱫ ᱠᱚᱣᱟ᱾ ᱡᱚᱛᱚ ᱦᱚᱲ ᱵᱟᱦᱟᱨ ᱠᱚ ᱩᱰᱩᱠ ᱮᱱᱟ, ᱠᱩᱞᱦᱤ ᱨᱮ ᱦᱟᱱᱛᱮ ᱱᱟᱛᱮ ᱠᱚ ᱯᱟᱱᱛᱮ ᱠᱮᱫᱮᱭᱟ᱾ ᱦᱳ ᱥᱟᱠᱛᱟ ᱦᱮ ᱠᱤ ᱩᱱᱤ ᱫᱚ ᱢᱤᱫᱴᱮᱡ ᱠᱩᱝᱠᱤ ᱦᱩᱭ ᱫᱟᱲᱮᱭᱟᱜᱼᱟ, ᱦᱳ ᱥᱟᱠᱛᱟ ᱦᱮ ᱚᱠᱟ ᱢᱮᱱᱴᱟᱞ ᱰᱤᱥᱴᱟᱨᱵ ᱦᱚᱲ ᱠᱟᱱᱟᱭ, ᱡᱟᱦᱟᱸ ᱫᱚ ᱚᱱᱟ ᱠᱚᱨᱮ ᱫᱟᱬᱟ ᱵᱟᱲᱟᱭ ᱠᱟᱱ ᱛᱟᱦᱮᱱᱟᱭ᱾ ᱞᱮᱠᱤᱱ ᱜᱟᱛᱮ ᱠᱚ, ᱱᱚᱣᱟ ᱫᱚ ᱥᱟᱹᱨᱤ ᱠᱟᱛᱷᱟ ᱵᱟᱝ ᱛᱟᱦᱮᱸ ᱞᱮᱱᱟ᱾ ᱟᱥᱯᱟᱥ ᱨᱮᱱᱟᱜ 1 ᱠᱤᱞᱳᱢᱤᱴᱟᱨ ᱨᱮᱰᱤᱭᱟᱥ ᱨᱮ ᱩᱱᱤ ᱠᱚ ᱯᱟᱱᱛᱮ ᱠᱮᱫᱮᱭᱟ, ᱪᱤᱞᱤ ᱦᱚᱲᱟᱜ ᱱᱟᱢᱚ ᱱᱤᱥᱟᱱ ᱜᱮ ᱵᱟᱝ ᱯᱟᱛᱟ ᱪᱟᱞᱟᱣ ᱮᱱᱟ᱾ ᱡᱟᱵ ᱚᱱᱟ ᱯᱷᱳᱴᱳ ᱵᱟᱹᱭ ᱵᱟᱹᱭ ᱛᱮ ᱵᱷᱟᱭᱨᱟᱞᱚᱜ ᱫᱷᱩᱨᱟᱹᱣ ᱮᱱᱟ, ᱛᱚ ᱡᱚᱛᱚ ᱦᱚᱲᱟᱜ ᱢᱚᱪᱟ ᱠᱷᱚᱱ ᱥᱤᱨᱯ ᱢᱤᱫᱴᱮᱡ ᱵᱟᱛ ᱜᱮ ᱩᱰᱩᱠᱚᱜ ᱠᱟᱱ ᱛᱟᱦᱮᱱᱟ, ᱟᱨ ᱚᱱᱟ ᱫᱚ ᱦᱩᱭᱩᱜ ᱠᱟᱱ ᱛᱟᱦᱮᱱᱟ ᱠᱤ ᱱᱩᱭ ᱫᱚ ᱚᱠᱚᱭ ᱵᱮᱥᱤᱡ ᱵᱚᱸᱜᱟ ᱫᱚ ᱵᱟᱭ ᱛᱟᱦᱮᱸ ᱞᱮᱱᱟ᱾ ᱜᱟᱛᱮ ᱠᱚ, ᱩᱱᱤ ᱫᱚ ᱧᱤᱫᱟᱹ ᱫᱟᱬᱟᱱ ᱵᱚᱸᱜᱟᱭ ᱛᱟᱦᱮᱸ ᱞᱮᱱᱟ, ᱡᱟᱦᱟᱸ ᱫᱚ ᱟᱵᱚᱣᱟᱜ ᱥᱟᱱᱛᱟᱞ ᱥᱚᱢᱟᱡᱽ ᱥᱮ ᱟᱵᱚᱣᱟᱜ ᱵᱷᱟᱨᱚᱛ ᱫᱤᱥᱚᱢ ᱨᱮᱫᱚ ᱩᱱᱠᱩ ᱰᱟᱹᱱ ᱠᱚ ᱢᱮᱛᱟ ᱠᱚ ᱠᱟᱱᱟ, ᱟᱨ ᱩᱱᱤ ᱠᱟᱱ ᱜᱮᱭᱟᱭ ᱱᱩᱭ ᱫᱚ᱾ ᱜᱟᱛᱮ ᱠᱚ, ᱱᱚᱣᱟ ᱟᱸᱡᱚᱢ ᱠᱟᱛᱮ ᱩᱱᱠᱩ ᱨᱮᱱ ᱡᱟᱦᱟᱸ ᱚᱲᱟᱜ ᱦᱚᱲ ᱠᱚ ᱛᱟᱦᱮᱸ ᱞᱮᱱᱟ, ᱟᱹᱰᱤ ᱢᱚᱛᱞᱚᱵ ᱦᱟᱦᱟᱲ ᱠᱚ ᱵᱩᱡᱷᱟᱹᱣ ᱠᱮᱫᱟ, ᱪᱮᱫᱟᱜ ᱥᱮ ᱧᱤᱫᱟᱹ ᱦᱚᱸ ᱵᱟᱝ ᱧᱤᱫᱟᱹᱣ ᱠᱟᱱ ᱛᱟᱦᱮᱱᱟ᱾ ᱢᱟᱛᱨᱚ ᱴᱟᱭᱤᱢ ᱠᱚ ᱞᱟᱹᱭᱫᱟ 8 ᱵᱟᱡᱟ ᱠᱟᱛᱮ 50 ᱢᱤᱱᱤᱴ ᱴᱟᱭᱤᱢ ᱦᱩᱭᱩᱜ ᱠᱟᱱ ᱛᱟᱦᱮᱱᱟ᱾ ᱞᱮᱠᱤᱱ ᱚᱱᱟ ᱯᱷᱳᱴᱳ ᱱᱤᱛ ᱦᱚᱸ ᱟᱯᱮ ᱱᱚᱰᱮᱧ ᱩᱫᱩᱜ ᱟᱯᱮ ᱠᱟᱱᱟ, ᱡᱟᱦᱟᱸ ᱫᱚ ᱟᱯᱮ ᱱᱚᱰᱮ ᱯᱮ ᱧᱮᱞ ᱧᱟᱢ ᱫᱟᱲᱮᱭᱟᱜᱼᱟ᱾ ᱱᱚᱜᱼᱚᱭ ᱱᱚᱣᱟ ᱯᱷᱳᱴᱳ ᱠᱟᱱᱟ, ᱡᱟᱦᱟᱸ ᱫᱚ ᱢᱤᱫᱴᱮᱡ ᱟᱪᱪᱷᱟ ᱠᱮᱢᱨᱟ ᱛᱮ ᱠᱷᱤᱪᱟᱹᱣ ᱦᱩᱭ ᱠᱟᱱᱟ, ᱞᱮᱠᱤᱱ ᱧᱩᱛ ᱟᱹᱰᱤ ᱡᱟᱹᱥᱛᱤ ᱛᱟᱦᱮᱸ ᱞᱮᱱᱟ᱾ ᱚᱱᱟ ᱡᱟᱹᱥᱛᱤ ᱛᱮ, ᱚᱱᱟᱛᱮ ᱩᱱᱟᱹᱜ ᱠᱞᱤᱭᱟᱨᱤᱴᱤ ᱵᱟᱝ ᱦᱮᱡ ᱠᱟᱱᱟ, ᱡᱟᱦᱟᱸ ᱫᱚ ᱟᱯᱮ ᱱᱚᱰᱮ ᱥᱤᱨᱯ ᱚᱨ ᱥᱤᱨᱯ ᱯᱮ ᱧᱮᱞ ᱫᱟᱲᱮᱭᱟᱜᱼᱟ ᱱᱩᱭᱟᱜ ᱯᱷᱳᱴᱳ᱾ ᱱᱚᱰᱮ ᱫᱚ ᱤᱱᱥᱟᱱ ᱞᱮᱠᱟ ᱜᱮ ᱧᱮᱞᱚᱜ ᱠᱟᱱᱟ, ᱞᱮᱠᱤᱱ ᱱᱚᱰᱮ ᱡᱟᱦᱟᱸ ᱱᱩᱭᱟᱜ ᱵᱚᱦᱚᱜ ᱢᱮᱱᱟᱜ ᱛᱟᱭᱟ, ᱡᱟᱦᱟᱸ ᱪᱮᱦᱨᱟ ᱢᱮᱱᱟᱜ ᱛᱟᱭᱟ, ᱱᱚᱣᱟ ᱫᱚ ᱵᱤᱞᱠᱩᱞ ᱜᱮ ᱵᱟᱝ ᱧᱮᱞ ᱩᱨᱩᱢᱚᱜ ᱠᱟᱱ ᱛᱟᱭᱟ ᱠᱤ ᱟᱹᱠᱷᱤᱨ ᱩᱱᱤ ᱫᱚ ᱦᱚᱲ ᱛᱟᱦᱮᱸ ᱞᱮᱱᱟᱭ ᱥᱮ ᱡᱟᱦᱟᱱᱤᱡ ᱮ ᱛᱟᱦᱮᱸ ᱞᱮᱱᱟ᱾ ᱜᱟᱛᱮ ᱠᱚ, ᱟᱵᱚᱣᱟᱜ ᱥᱚᱢᱟᱡᱽ ᱨᱮ ᱱᱩᱠᱩ ᱫᱚ ᱰᱟᱹᱱ ᱠᱚ ᱢᱮᱛᱟ ᱠᱚᱣᱟ, ᱞᱮᱠᱤᱱ ᱥᱟᱭᱮᱱᱥ ᱟᱨ ᱵᱤᱜᱽᱜᱟᱱᱟᱜ ᱠᱮᱦᱱᱟ ᱫᱚ ᱢᱮᱱᱟᱜᱼᱟ ᱠᱤ ᱵᱚᱸᱜᱟ ᱵᱩᱨᱩ ᱥᱮ ᱵᱚᱱ ᱢᱮᱱ ᱫᱟᱲᱮᱭᱟᱜᱼᱟ ᱰᱟᱹᱱ ᱵᱷᱩᱛ ᱫᱚ ᱪᱤᱞᱤ ᱜᱮ ᱵᱟᱹᱱᱩᱜ ᱠᱚᱣᱟ᱾ ᱥᱟᱭᱮᱱᱥ ᱫᱚ ᱱᱚᱝᱠᱟᱭ ᱢᱮᱱᱟ᱾ ᱱᱚᱣᱟ ᱫᱚ ᱯᱩᱨᱟᱹ ᱱᱤᱛ ᱦᱟᱹᱵᱤᱡ ᱛᱮ ᱵᱟᱭ ᱠᱞᱤᱭᱟᱨ ᱪᱩᱠᱟᱹᱣ ᱠᱟᱜᱼᱟ ᱠᱤ ᱥᱟᱹᱨᱤ ᱜᱮ ᱵᱟᱹᱱᱩᱜ ᱠᱚᱣᱟ, ᱞᱮᱠᱤᱱ ᱱᱚᱣᱟ ᱪᱤᱡᱮ ᱢᱮᱱᱫᱟ ᱠᱤ ᱱᱚᱣᱟ ᱫᱚ ᱢᱤᱫᱴᱟᱝ ᱟᱛᱢᱚ ᱵᱤᱥᱣᱟᱥ ᱠᱟᱱᱟ᱾ ᱠᱟᱵᱷᱤ ᱠᱟᱵᱷᱟᱨ ᱟᱵᱚᱣᱟᱜ ᱫᱤᱢᱟᱜᱽ ᱡᱟᱦᱟᱸ ᱢᱮᱱᱟᱜᱼᱟ, ᱚᱱᱟ ᱯᱮᱴᱟᱨᱱ ᱨᱤᱠᱚᱜᱱᱟᱭᱡᱮᱥᱚᱱ ᱠᱮ ᱠᱟᱨᱚᱱ ᱠᱟᱵᱷᱤ ᱪᱤᱡᱽ ᱟᱵᱚᱣᱟᱜ ᱟᱸᱫᱷᱮᱨᱟ ᱨᱮ ᱟᱵᱚᱣᱟᱜ ᱡᱟᱦᱟᱸ ᱫᱤᱢᱟᱜᱽ ᱢᱮᱱᱟᱜᱼᱟ, ᱚᱱᱟ ᱵᱚᱦᱚᱛ ᱠᱩᱪ ᱵᱟᱭ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱢᱤᱫᱴᱮᱡ ᱚᱱᱠᱟᱱᱟᱜ ᱫᱤᱢᱟᱜᱽ ᱨᱮ ᱯᱮᱴᱟᱨᱱ ᱮ ᱵᱮᱱᱟᱣ ᱮᱫᱟ, ᱡᱟᱦᱟᱸ ᱫᱚᱵᱚᱱ ᱢᱮᱛᱟᱜ ᱠᱟᱱᱟ ᱤᱢᱮᱡᱽ ᱨᱤᱠᱚᱜᱱᱟᱭᱡᱮᱥᱚᱱ, ᱭᱟ ᱛᱚᱵᱚᱱ ᱢᱮᱛᱟᱜᱼᱟ ᱯᱮᱴᱟᱨᱱ ᱨᱤᱠᱚᱜᱱᱟᱭᱡᱮᱥᱚᱱ᱾ ᱥᱟᱭᱮᱱᱥ ᱫᱚ ᱱᱚᱝᱠᱟᱭ ᱢᱮᱱᱟ᱾ ᱟᱨ ᱱᱚᱜᱼᱚᱭ ᱱᱚᱣᱟ ᱠᱟᱨᱚᱱ ᱛᱮᱜᱮ ᱠᱟᱵᱷᱤ ᱠᱟᱵᱷᱟᱨ ᱟᱵᱚᱣᱟᱜ ᱫᱤᱢᱟᱜᱽ ᱠᱷᱚᱱ ᱞᱟᱦᱟᱨᱮ ᱪᱤᱡᱽ ᱱᱚᱝᱠᱟᱱᱟᱜ ᱥᱮᱴ ᱛᱟᱦᱮᱱ ᱠᱟᱱᱟ, ᱡᱟᱦᱟᱸᱛᱮ ᱟᱵᱚ ᱱᱚᱝᱠᱟᱱᱟᱜ ᱢᱤᱫᱴᱮᱡ ᱟᱠᱨᱤᱛᱤ ᱵᱚᱱ ᱧᱮᱞ ᱫᱟᱲᱮᱭᱟᱜᱼᱟ᱾ ᱞᱮᱠᱤᱱ ᱱᱚᱰᱮ ᱦᱟᱹᱵᱤᱡ ᱫᱚ ᱵᱤᱞᱠᱩᱞ ᱴᱷᱤᱠ ᱜᱮᱭᱟ᱾ ᱥᱟᱭᱮᱱᱥ ᱟᱜ ᱡᱟᱦᱟᱸ ᱠᱟᱦᱱᱟ ᱢᱮᱱᱟᱜᱼᱟ, ᱢᱟᱱᱱᱟ ᱢᱮᱱᱟᱜᱼᱟ, ᱵᱤᱞᱠᱩᱞ ᱴᱷᱤᱠ ᱜᱮᱭᱟ᱾ ᱞᱮᱠᱤᱱ ᱢᱤᱫᱴᱮᱡ ᱢᱮᱫ ᱟᱨ ᱫᱤᱢᱟᱜᱽ ᱨᱮᱱᱟᱜ ᱠᱟᱱᱮᱠᱥᱚᱱ ᱠᱟᱱᱟ ᱱᱚᱣᱟ ᱫᱚ᱾ ᱞᱮᱠᱤᱱ ᱢᱤᱫᱴᱮᱡ ᱠᱮᱢᱨᱟ, ᱢᱤᱫᱴᱮᱡ ᱤᱞᱮᱠᱴᱨᱚᱱᱤᱠ ᱰᱤᱵᱷᱟᱭᱤᱥ, ᱚᱱᱟᱨᱮ ᱟᱠᱷᱤᱨ ᱪᱤᱠᱟᱛᱮ ᱦᱮᱡ ᱫᱟᱲᱮᱭᱟᱜᱼᱟ ᱱᱚᱣᱟ ᱪᱤᱡᱽ? ᱜᱟᱛᱮ ᱠᱚ, ᱥᱟᱱᱟᱢᱟᱜ ᱤᱞᱮᱠᱴᱨᱚᱱᱤᱠ ᱰᱤᱵᱷᱟᱭᱤᱥ ᱨᱮ ᱱᱚᱣᱟ ᱠᱚ ᱪᱤᱡᱽ ᱪᱤᱠᱟᱛᱮ ᱯᱷᱳᱴᱳ ᱤᱱᱟᱹᱜ ᱠᱞᱤᱭᱟᱨᱤᱴᱤ ᱦᱮᱡ ᱮᱱᱟ? ᱱᱚᱣᱟ ᱫᱚ ᱢᱤᱫᱴᱮᱡ ᱥᱳᱪᱱᱮ ᱣᱟᱞᱤ ᱵᱟᱛ ᱠᱟᱱᱟ᱾ ᱫᱤᱢᱟᱜᱽ ᱟᱨ ᱵᱚᱱ ᱢᱮᱱ ᱫᱟᱲᱮᱭᱟᱜᱼᱟ ᱢᱮᱫ ᱨᱮᱱᱟᱜ ᱫᱚ ᱠᱟᱵᱷᱤ ᱠᱟᱵᱷᱟᱨ ᱥᱟᱭᱮᱱᱥ ᱮ ᱢᱮᱱ ᱛᱟᱦᱮᱱᱟ ᱠᱤ ᱤᱞᱩᱡᱚᱱ ᱦᱩᱭᱩᱜ ᱛᱟᱦᱮᱱᱟ᱾ ᱤᱞᱩᱡᱤᱱᱮᱥᱚᱱ ᱠᱮ ᱠᱟᱨᱚᱱ ᱠᱟᱵᱷᱤ ᱠᱟᱵᱷᱟᱨ ᱱᱚᱝᱠᱟᱱᱟᱜ ᱟᱠᱨᱤᱛᱤ ᱵᱮᱱᱟᱜ ᱛᱟᱦᱮᱱᱟ ᱠᱤ ᱟᱢ ᱡᱟᱦᱟᱸ ᱨᱮ ᱚᱠᱚᱭ ᱦᱚᱲᱮᱢ ᱧᱮᱞ ᱫᱟᱲᱮᱭᱟᱭᱟ, ᱦᱚᱲᱟᱜ ᱯᱟᱨᱪᱷᱟᱭᱤᱢ ᱧᱮᱞ ᱧᱟᱢ ᱫᱟᱲᱮᱭᱟᱜᱼᱟ, ᱡᱟᱱᱣᱟᱨᱟᱜ ᱟᱣᱟᱡᱽ ᱮᱢ ᱟᱸᱡᱚᱢ ᱫᱟᱲᱮᱭᱟᱜᱼᱟ, ᱥᱮ ᱡᱟᱱᱣᱟᱨᱮᱢ ᱧᱮᱞ ᱧᱟᱢ ᱫᱟᱲᱮᱭᱟᱭᱟ, ᱡᱚᱵᱠᱤ ᱨᱤᱭᱮᱞ ᱨᱮ ᱩᱱᱠᱩ ᱵᱟᱠᱚ ᱛᱟᱦᱮᱱ ᱠᱟᱱᱟ᱾ ᱱᱚᱣᱟ ᱪᱤᱡᱽ ᱥᱟᱭᱮᱱᱥ ᱮ ᱢᱮᱱ ᱮᱫᱟ᱾ ᱟᱨ ᱱᱚᱣᱟ ᱫᱚᱵᱚᱱ ᱢᱮᱛᱟᱜ ᱠᱟᱱᱟ ᱟᱵᱚ ᱯᱮᱴᱟᱨᱱ ᱨᱤᱠᱚᱜᱱᱟᱭᱡᱮᱥᱚᱱ᱾ ᱧᱩᱛ ᱨᱮ ᱢᱤᱫᱴᱮᱡ ᱠᱚᱭ ᱚᱱᱠᱟᱱᱟᱜ ᱚᱵᱡᱮᱠᱴ ᱟᱵᱚᱣᱟᱜ ᱢᱮᱫ ᱮ ᱧᱮᱞ ᱧᱟᱢ ᱮᱫᱟ ᱟᱨ ᱡᱟᱦᱟᱸ ᱵᱮᱥᱛᱮ ᱵᱟᱭ ᱩᱨᱩᱢ ᱫᱟᱲᱮᱭᱟᱜ ᱠᱟᱱᱟ, ᱛᱚ ᱟᱵᱚᱣᱟᱜ ᱫᱤᱢᱟᱜᱽ ᱢᱤᱫᱴᱮᱡ ᱚᱱᱠᱟᱱᱟᱜ ᱯᱮᱴᱟᱨᱱ ᱨᱤᱠᱚᱜᱱᱟᱭᱡᱮᱥᱚᱱ ᱠᱮ ᱠᱟᱨᱚᱱ ᱢᱤᱫᱴᱮᱡ ᱚᱱᱠᱟᱱᱟᱜ ᱟᱠᱨᱤᱛᱤ ᱧᱮᱞ ᱧᱟᱢ ᱫᱟᱲᱮᱭᱟᱜᱼᱟ, ᱚᱱᱠᱟᱱᱟᱜ ᱢᱤᱫᱴᱮᱡ ᱥᱮᱯ ᱵᱚᱱ ᱧᱮᱞ ᱧᱟᱢ ᱫᱟᱲᱮᱭᱟᱜᱼᱟ, ᱡᱟᱦᱟᱸᱛᱮ ᱟᱵᱚ ᱵᱚᱱ ᱵᱩᱡᱷᱟᱹᱣ ᱫᱟᱲᱮᱭᱟᱜᱼᱟ ᱠᱤ ᱩᱱᱤ ᱫᱚ ᱠᱚᱭ ᱦᱚᱲ ᱠᱟᱱᱟᱭ, ᱩᱱᱤ ᱫᱚ ᱠᱚᱭ ᱤᱱᱥᱟᱱ ᱠᱟᱱᱟᱭ, ᱩᱱᱤ ᱫᱚ ᱠᱚᱭ ᱯᱨᱚᱪᱷᱟᱭᱤ ᱠᱟᱱᱟ᱾ ᱱᱚᱣᱟ ᱪᱤᱡᱽ ᱦᱩᱭ ᱫᱟᱲᱮᱭᱟᱜᱼᱟ᱾ ᱟᱨ ᱢᱤᱫᱴᱮᱡ ᱥᱟᱣᱟᱞ ᱡᱟᱦᱟᱸ ᱫᱚ ᱟᱭᱢᱟ ᱜᱟᱱ ᱦᱚᱲᱟᱜ ᱢᱚᱱ ᱨᱮ ᱱᱤᱛᱚᱜ ᱦᱩᱭᱩᱜᱼᱟ ᱠᱤ ᱟᱠᱷᱤᱨ ᱵᱚᱸᱜᱟ ᱢᱮᱱᱟᱜ ᱠᱚᱣᱟ ᱥᱮ ᱵᱟᱹᱱᱩᱜ ᱠᱚᱣᱟ? ᱜᱟᱛᱮ ᱠᱚ, ᱮᱠᱪᱩᱭᱮᱞ ᱨᱮ ᱟᱵᱚ ᱴᱷᱮᱱ ᱡᱟᱦᱟᱸ ᱟᱵᱚ ᱱᱤᱛᱚᱜ ᱟᱵᱚᱣᱟᱜ ᱱᱚᱞᱮᱡᱽ ᱢᱮᱱᱟᱜᱼᱟ, ᱚᱱᱟ ᱵᱮᱥ ᱨᱮᱫᱚ ᱟᱵᱚ ᱩᱱᱟᱹᱜ ᱵᱟᱵᱚᱱ ᱠᱞᱤᱭᱟᱨ ᱫᱟᱲᱮᱭᱟᱜᱼᱟ ᱠᱤ ᱦᱮᱱᱟᱜ ᱠᱚᱣᱟ ᱥᱮ ᱵᱟᱹᱱᱩᱜ ᱠᱚᱣᱟ᱾ ᱟᱯᱮ ᱚᱰᱤᱭᱮᱱᱥ ᱴᱷᱮᱱ ᱱᱚᱣᱟ ᱫᱚ ᱛᱟᱦᱮᱱᱟ ᱟᱯᱮᱭᱟᱜ ᱠᱟᱢ ᱠᱤ ᱟᱯᱮ ᱞᱟᱹᱭ ᱛᱟᱵᱚᱱ ᱯᱮ ᱠᱤ ᱵᱚᱸᱜᱟ ᱥᱟᱹᱨᱤ ᱜᱮ ᱢᱮᱱᱟᱜ ᱠᱚᱣᱟ ᱥᱮ ᱵᱟᱹᱱᱩᱜ ᱠᱚᱣᱟ᱾ ᱪᱮᱫᱟᱜ ᱥᱮ ᱟᱵᱚ ᱴᱷᱮᱱ ᱱᱚᱞᱮᱡᱽ ᱵᱟᱹᱱᱩᱜᱼᱟ ᱠᱤ ᱱᱚᱣᱟ ᱠᱚ ᱪᱤᱡᱽ ᱠᱞᱤᱭᱟᱨ ᱫᱟᱲᱮᱭᱟᱜ ᱵᱚᱱ᱾ ᱥᱟᱭᱮᱱᱥ ᱦᱚᱸ ᱱᱤᱛ ᱦᱟᱹᱵᱤᱡ ᱛᱮ ᱱᱚᱣᱟ ᱪᱤᱡᱽ ᱵᱟᱭ ᱠᱞᱤᱭᱟᱨ ᱠᱟᱜᱼᱟ, ᱛᱚ ᱟᱵᱚ ᱚᱠᱟ ᱠᱷᱚᱱ ᱵᱚᱱ ᱠᱞᱤᱭᱟᱨ ᱫᱟᱲᱮᱭᱟᱜᱼᱟ? ᱥᱟᱭᱮᱱᱥ ᱟᱜ ᱠᱮᱦᱱᱟ ᱫᱚ ᱠᱟᱱᱟ ᱠᱤ ᱫᱩᱱᱤᱭᱟᱹ ᱨᱮ ᱚᱱᱟ ᱪᱤᱡᱽ ᱜᱮ ᱢᱮᱱᱟᱜᱼᱟ ᱡᱟᱦᱟᱸ ᱵᱷᱤᱡᱤᱵᱚᱞ ᱢᱮᱱᱟᱜᱼᱟ, ᱡᱟᱦᱟᱸ ᱵᱚᱱ ᱧᱮᱞ ᱧᱟᱢ ᱫᱟᱲᱮᱭᱟᱜᱼᱟ, ᱡᱟᱦᱟᱸ ᱯᱨᱚᱭᱳᱜᱽᱥᱟᱞᱟ ᱨᱮᱵᱚᱱ ᱯᱨᱚᱭᱳᱜᱽ ᱫᱟᱲᱮᱭᱟᱜᱼᱟ, ᱡᱟᱦᱟᱸᱴᱟᱜ ᱵᱚᱱ ᱡᱟᱸᱪ ᱫᱟᱲᱮᱭᱟᱜᱼᱟ, ᱱᱚᱣᱟ ᱠᱚ ᱪᱤᱡᱽ ᱜᱮ ᱫᱩᱱᱤᱭᱟᱹ ᱨᱮ ᱢᱮᱱᱟᱜᱼᱟ᱾ ᱡᱮᱭᱥᱮ ᱴᱷᱳᱥ, ᱫᱨᱚᱵ ᱚᱨ ᱜᱮᱥ, ᱱᱚᱣᱟ ᱠᱚ ᱪᱤᱡᱽ ᱟᱵᱚ ᱵᱚᱱ ᱪᱮᱠ ᱫᱟᱲᱮᱭᱟᱜᱼᱟ, ᱡᱟᱸᱪ ᱫᱟᱲᱮᱭᱟᱜᱼᱟ᱾ ᱟᱨᱦᱚᱸ ᱥᱢᱮᱞ, ᱟᱭᱢᱟ ᱜᱟᱱ ᱪᱤᱡᱽ ᱥᱟᱭᱮᱱᱥ ᱮ ᱢᱮᱱᱫᱟ, ᱞᱮᱠᱤᱱ ᱠᱟᱹᱦᱤ ᱱᱟ ᱠᱟᱹᱦᱤ ᱥᱟᱭᱮᱱᱥ ᱟᱜ ᱠᱮᱦᱱᱟ ᱟᱨ ᱱᱚᱣᱟ ᱟᱵᱚᱣᱟᱜ ᱡᱟᱦᱟᱸ ᱟᱞᱚᱠᱤᱠ ᱥᱚᱠᱛᱤ ᱠᱮ ᱵᱟᱨᱮ ᱛᱮ ᱡᱟᱦᱟᱸ ᱠᱟᱛᱷᱟ ᱦᱩᱭᱩᱜ ᱠᱟᱱᱟ, ᱱᱚᱣᱟ ᱵᱚᱦᱚᱛ ᱡᱟᱫᱟ ᱰᱤᱯᱷᱟᱨᱮᱱᱥ ᱦᱩᱭᱩᱜ ᱠᱟᱱᱟ᱾ ᱟᱜᱟᱨ ᱟᱢ ᱥᱟᱭᱮᱱᱥ ᱮᱢ ᱢᱟᱱᱟᱣ ᱮᱫᱟ ᱢᱮᱱᱠᱷᱟᱱ ᱛᱚ ᱵᱚᱸᱜᱟ ᱵᱟᱝ ᱢᱟᱱᱟᱣ ᱦᱩᱭᱩᱜ ᱛᱟᱢᱟ, ᱵᱚᱸᱜᱟ ᱠᱮ ᱵᱟᱨᱮ ᱛᱮ ᱥᱚᱪ ᱵᱟᱝ ᱦᱩᱭᱩᱜ ᱛᱟᱢᱟ᱾ ᱞᱮᱠᱤᱱ ᱠᱟᱹᱭ ᱵᱟᱨ ᱪᱤᱡᱽ ᱱᱚᱝᱠᱟ ᱦᱤᱡᱩᱜ ᱠᱟᱱᱟ ᱠᱤ ᱱᱚᱣᱟ ᱵᱤᱪ ᱨᱮᱜᱮ ᱟᱵᱚ ᱵᱚᱱ ᱟᱴᱠᱟᱜ ᱠᱟᱱᱟ ᱠᱤ ᱥᱟᱭᱮᱱᱥ ᱥᱟᱹᱦᱤ ᱢᱮᱱᱟᱜᱼᱟ ᱥᱮ ᱟᱵᱚ ᱥᱟᱹᱦᱤ ᱢᱮᱱᱟᱜ ᱵᱚᱱᱟ, ᱥᱮ ᱟᱵᱚᱨᱮᱱ ᱡᱟᱦᱟᱸ ᱯᱩᱨᱵᱚᱡᱽ ᱡᱟᱦᱟᱸᱴᱟᱜ ᱠᱟᱛᱷᱟ ᱠᱚ ᱞᱟᱹᱭ ᱟᱠᱟᱫ ᱵᱚᱱᱟ ᱠᱤ ᱱᱚᱣᱟ ᱡᱟᱭᱜᱟ ᱨᱮ ᱵᱚᱸᱜᱟᱭ ᱩᱰᱩᱠᱚᱜᱼᱟ, ᱱᱚᱣᱟ ᱡᱟᱭᱜᱟ ᱨᱮ ᱵᱚᱸᱜᱟᱭ ᱛᱟᱦᱮᱱ ᱠᱟᱱᱟ, ᱱᱚᱣᱟ ᱪᱤᱡᱽ ᱥᱟᱹᱦᱤᱭᱟ᱾ ᱱᱚᱣᱟ ᱠᱚ ᱪᱤᱡᱽ ᱱᱤᱛ ᱦᱟᱹᱵᱤᱡ ᱛᱮ ᱵᱟᱝ ᱠᱞᱤᱭᱟᱨ ᱟᱠᱟᱱᱟ᱾ ᱱᱚᱣᱟ ᱫᱚ ᱱᱤᱛᱚᱜ ᱢᱤᱫᱴᱮᱡ ᱥᱤᱨᱯ ᱚᱨ ᱥᱤᱨᱯ ᱥᱟᱥᱯᱮᱱᱥ ᱨᱮ ᱢᱮᱱᱟᱜ ᱵᱚᱱᱟ ᱠᱤ ᱚᱠᱟᱴᱟᱜ ᱥᱟᱹᱦᱤᱭᱟ᱾ ᱣᱮᱞ, ᱟᱯᱮ ᱡᱟᱦᱟᱸ ᱚᱰᱤᱭᱮᱱᱥ ᱠᱟᱱᱟ ᱯᱮ, ᱟᱭᱢᱟ ᱜᱟᱱ ᱵᱩᱫᱽᱫᱷᱤᱡᱤᱵᱤ ᱦᱚᱲ ᱢᱮᱱᱟᱜ ᱯᱮᱭᱟ, ᱞᱟᱹᱭ ᱛᱟᱵᱚᱱ ᱯᱮ ᱠᱤ ᱪᱮᱫ ᱦᱩᱭᱩᱜᱼᱟ᱾ ᱜᱟᱛᱮ ᱠᱚ, ᱟᱨ ᱢᱤᱫᱴᱮᱡ ᱥᱟᱣᱟᱞ, ᱟᱭᱢᱟ ᱜᱟᱱ ᱦᱚᱲ ᱠᱚ ᱢᱮᱱᱟ ᱠᱤ ᱠᱟᱵᱷᱤ ᱠᱟᱵᱷᱟᱨ ᱡᱟᱹᱯᱤᱫ ᱠᱟᱛᱮ ᱱᱚᱝᱠᱟ ᱵᱩᱡᱷᱟᱹᱜᱼᱟ ᱭᱟ ᱚᱲᱟᱜ ᱨᱮ ᱱᱚᱝᱠᱟ ᱦᱚᱲ ᱠᱚ ᱢᱮᱦᱥᱩᱥ ᱛᱟᱦᱮᱱᱟ ᱠᱤ ᱵᱟᱜᱟᱞ ᱨᱮ ᱡᱟᱦᱟᱸᱭ ᱛᱤᱸᱜᱩ ᱟᱠᱟᱱᱟ, ᱵᱟᱜᱟᱞ ᱨᱮ ᱡᱟᱦᱟᱸᱭ ᱢᱮᱱᱟᱭᱟ, ᱭᱟ ᱵᱟᱜᱟᱞ ᱨᱮ ᱟᱢ ᱡᱟᱦᱟᱱᱟᱜ ᱩᱱᱤᱭᱟᱜ ᱯᱟᱨᱪᱷᱟᱭᱤᱢ ᱧᱮᱞ ᱧᱟᱢ ᱮᱫᱟ᱾ ᱜᱟᱛᱮ ᱠᱚ, ᱱᱚᱣᱟ ᱫᱚ ᱥᱟᱭᱮᱱᱥ ᱮ ᱢᱮᱛᱟᱜ ᱠᱟᱱᱟ ᱥᱞᱤᱯ ᱯᱮᱨᱟᱞᱤᱥᱤᱥ᱾ ᱥᱞᱤᱯ ᱯᱮᱨᱟᱞᱤᱥᱤᱥ ᱫᱚ ᱢᱤᱫᱴᱮᱡ ᱚᱱᱠᱟᱱᱟᱜ ᱰᱤᱡᱤᱡᱽ ᱠᱟᱱᱟ ᱡᱟᱦᱟᱸ ᱫᱚ ᱠᱩᱪ ᱥᱮᱠᱮᱱᱰ ᱠᱮ ᱞᱤᱭᱮ ᱛᱟᱦᱮᱱ ᱠᱟᱱᱟ᱾ ᱡᱟᱦᱟᱸᱭ ᱤᱱᱥᱟᱱ ᱟᱜᱟᱨ ᱮ ᱡᱟᱹᱯᱤᱫ ᱮᱫᱟ ᱢᱮᱱᱠᱷᱟᱱ ᱡᱟᱹᱯᱤᱫ ᱠᱟᱛᱮ ᱩᱱᱤ ᱠᱟᱵᱷᱤ ᱠᱟᱵᱷᱟᱨ ᱱᱚᱝᱠᱟᱭ ᱢᱮᱦᱥᱩᱥᱟ ᱠᱤ ᱡᱟᱦᱟᱸᱭ ᱤᱧᱟᱹᱜ ᱛᱤᱨᱮ ᱡᱟᱦᱟᱸᱭ ᱥᱟᱵ ᱟᱠᱟᱫᱤᱧᱟ, ᱭᱟ ᱠᱟᱵᱷᱤ ᱠᱟᱵᱷᱟᱨ ᱱᱚᱝᱠᱟᱭ ᱢᱮᱦᱥᱩᱥᱟ ᱠᱤ ᱤᱧᱟᱹᱜ ᱡᱟᱦᱟᱸ ᱨᱩᱢ ᱨᱮ ᱢᱮᱱᱟᱭᱟ ᱡᱟᱦᱟᱸᱭ ᱢᱮᱱᱟᱭᱟ᱾ ᱜᱟᱛᱮ ᱠᱚ, ᱱᱚᱣᱟ ᱫᱚ ᱢᱤᱫᱴᱮᱡ ᱵᱤᱢᱟᱨᱤ ᱠᱟᱱᱟ ᱟᱨ ᱱᱚᱣᱟ ᱫᱚ ᱥᱟᱭᱮᱱᱥ ᱮ ᱢᱮᱛᱟᱜ ᱠᱟᱱᱟ ᱥᱞᱤᱯ ᱯᱮᱨᱟᱞᱤᱥᱤᱥ᱾ ᱟᱨ ᱱᱚᱣᱟ ᱠᱤ ᱣᱟᱡᱟ ᱛᱮᱜᱮ ᱠᱟᱵᱷᱤ ᱠᱟᱵᱷᱟᱨ ᱱᱚᱝᱠᱟ ᱵᱩᱡᱷᱟᱹᱜ ᱛᱟᱦᱮᱱᱟ, ᱭᱟ ᱠᱟᱵᱷᱤ ᱠᱟᱵᱷᱟᱨ ᱟᱵᱚᱣᱟᱜ ᱡᱟᱦᱟᱸ ᱛᱤ ᱟᱜᱟᱨ ᱡᱟᱦᱟᱸᱭ ᱥᱟᱵ ᱠᱮᱫ ᱢᱮᱭᱟ, ᱢᱮᱱᱟᱢ ᱵᱚᱞᱮ ᱡᱟᱦᱟᱸᱭ ᱵᱚᱸᱜᱟᱭ ᱥᱟᱵ ᱠᱟᱫᱤᱧᱟ, ᱟᱨ ᱵᱚᱸᱜᱟᱭ ᱥᱟᱵ ᱠᱟᱜ ᱢᱮᱭᱟ ᱟᱨ ᱚᱱᱟ ᱛᱤ ᱦᱟᱥᱚᱭᱮᱫ ᱢᱮᱭᱟ, ᱞᱮᱠᱤᱱ ᱟᱢ ᱡᱟᱵ ᱵᱤᱨᱤᱫ ᱮᱱᱟᱢ, ᱵᱤᱨᱤᱫ ᱠᱟᱛᱮ ᱵᱟᱫ ᱦᱚᱸ ᱚᱱᱟ ᱛᱤ ᱦᱟᱥᱚᱭᱮᱫ ᱢᱮ ᱜᱮᱭᱟ, ᱵᱚᱸᱜᱟ ᱫᱚ ᱵᱟᱹᱱᱩᱭᱟ᱾ ᱡᱟᱦᱟᱸᱭ ᱩᱱᱤ ᱥᱟᱵ ᱞᱮᱫ ᱢᱮᱭᱟ ᱩᱱᱤ ᱦᱚᱸ ᱱᱤᱛᱚᱜ ᱵᱟᱹᱱᱩᱭᱟ, ᱞᱮᱠᱤᱱ ᱟᱢᱟᱜ ᱛᱤ ᱱᱤᱛ ᱦᱚᱸ ᱦᱟᱥᱚᱭᱮᱫ ᱢᱮ ᱜᱮᱭᱟ᱾ ᱜᱟᱛᱮ ᱠᱚ, ᱱᱚᱣᱟ ᱨᱮᱱᱟᱜ ᱢᱮᱱ ᱠᱟᱨᱚᱱ ᱫᱚ ᱠᱟᱱᱟ ᱥᱞᱤᱯ ᱯᱮᱨᱟᱞᱤᱥᱤᱥ, ᱟᱨ ᱥᱞᱤᱯ ᱯᱮᱨᱟᱞᱤᱥᱤᱥ ᱠᱮ ᱠᱟᱨᱚᱱ ᱜᱮ ᱱᱚᱝᱠᱟ ᱵᱩᱡᱷᱟᱹᱜ ᱠᱟᱱᱟ᱾ ᱣᱮᱞ, ᱛᱤᱦᱤᱧᱟᱜ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱠᱚᱢᱮᱱᱴ ᱥᱮᱠᱥᱚᱱ ᱨᱮ ᱦᱟᱸᱜ ᱞᱟᱹᱭ ᱛᱟᱵᱚᱱ ᱯᱮ ᱠᱤ ᱪᱮᱫ ᱥᱟᱹᱨᱤ ᱜᱮ ᱵᱚᱸᱜᱟ ᱢᱮᱱᱟᱜ ᱠᱚᱣᱟ, ᱥᱟᱹᱨᱤ ᱜᱮ ᱰᱟᱹᱱ ᱢᱮᱱᱟᱜ ᱠᱚᱣᱟ, ᱥᱮ ᱟᱵᱚᱣᱟᱜ ᱥᱟᱭᱮᱱᱥ ᱜᱮ ᱥᱟᱹᱦᱤᱭᱟ, ᱥᱮ ᱱᱚᱣᱟ ᱫᱚ ᱢᱤᱫᱴᱮᱡ ᱟᱱᱫᱷᱵᱤᱥᱣᱟᱥ ᱠᱟᱱᱟ᱾ ᱜᱟᱛᱮ ᱠᱚ, ᱠᱚᱢᱮᱱᱴ ᱨᱮ ᱞᱟᱹᱭ ᱛᱟᱵᱚᱱ ᱯᱮ᱾ ᱟᱨᱦᱚᱸ ᱢᱤᱫᱴᱮᱡ ᱟᱯᱮ ᱴᱷᱮᱱ ᱟᱹᱰᱤ ᱢᱟᱨᱟᱝ ᱥᱟᱣᱟᱞ, ᱡᱟᱦᱟᱸ ᱱᱤᱛᱚᱜ ᱱᱚᱣᱟ ᱯᱷᱳᱴᱳ ᱡᱟᱦᱟᱸ ᱥᱠᱨᱤᱱ ᱨᱮᱵᱚᱱ ᱧᱮᱞ ᱧᱟᱢ ᱮᱫᱟ, ᱱᱚᱣᱟ ᱨᱮ ᱪᱤᱞᱤ ᱠᱟᱱᱟᱭ? ᱢᱤᱫᱴᱮᱡ ᱤᱱᱥᱟᱱ ᱠᱟᱱᱟᱭ, ᱢᱤᱫᱴᱮᱡ ᱢᱚᱛᱞᱚᱵ ᱵᱚᱱ ᱢᱮᱱ ᱫᱟᱲᱮᱭᱟᱜᱼᱟ ᱤᱞᱩᱡᱚᱱ ᱠᱟᱱᱟ, ᱭᱟ ᱢᱤᱫᱴᱮᱡ ᱚᱱᱠᱟᱱᱟᱜ ᱪᱤᱡᱽ ᱡᱟᱦᱟᱸ ᱫᱚ ᱠᱮᱢᱨᱟ ᱦᱚᱸ ᱵᱟᱭ ᱵᱩᱡᱷᱟᱹᱣ ᱫᱟᱲᱮᱭᱟᱫᱟ, ᱭᱟ ᱠᱮᱢᱨᱟ ᱦᱚᱸ ᱪᱮᱫ ᱟᱵᱚ ᱞᱮᱠᱟ ᱜᱮ ᱯᱮᱴᱟᱨᱱ ᱨᱤᱠᱚᱜᱱᱟᱭᱡᱮᱥᱚᱱ ᱠᱮ ᱟᱫᱷᱟᱨ ᱯᱟᱨᱮ ᱠᱟᱹᱢᱤᱭᱮᱫᱟ? ᱟᱵᱚᱣᱟᱜ ᱫᱤᱢᱟᱜᱽ ᱨᱮᱱᱟᱜ ᱡᱟᱦᱟᱸ ᱯᱮᱴᱟᱨᱱ ᱢᱮᱱᱟᱜᱼᱟ, ᱚᱱᱟ ᱦᱤᱥᱟᱹᱵ ᱛᱮᱜᱮ ᱩᱱᱤ ᱦᱚᱸᱭ ᱠᱟᱹᱢᱤᱭᱮᱫᱟ᱾ ᱛᱚ ᱱᱚᱣᱟ ᱦᱚᱸ ᱪᱤᱡᱽ ᱦᱩᱭ ᱫᱟᱲᱮᱭᱟᱜᱼᱟ᱾ ᱣᱮᱞ, ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱦᱚᱲ ᱜᱮ ᱡᱟᱦᱟᱸ ᱠᱷᱚᱱ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱜᱟᱛᱮ ᱠᱚ, ᱱᱚᱣᱟ ᱵᱷᱤᱰᱤᱭᱳ ᱨᱮᱱᱟᱜ ᱢᱚᱛᱞᱚᱵ ᱫᱚ, ᱯᱟᱨᱯᱟᱥ ᱫᱚ ᱱᱚᱣᱟ ᱫᱚ ᱵᱟᱝ ᱠᱟᱱᱟ ᱠᱤ ᱟᱵᱚᱣᱟᱜ ᱥᱚᱢᱟᱡᱽ ᱨᱮ ᱢᱤᱫᱴᱟᱝ ᱚᱱᱫᱷᱵᱤᱥᱣᱟᱥ ᱯᱷᱮᱞᱟᱣ, ᱱᱚᱣᱟ ᱥᱚᱢᱟᱡᱽ ᱨᱮᱱ ᱦᱚᱲ ᱥᱟᱹᱦᱤ ᱪᱤᱡᱽ ᱞᱟᱹᱭ ᱠᱚ ᱨᱮᱱᱟᱜ᱾ ᱟᱨ ᱱᱚᱣᱟ ᱵᱷᱤᱰᱤᱭᱳ, ᱱᱚᱣᱟ ᱯᱷᱳᱴᱳ ᱠᱮ ᱢᱟᱫᱷᱭᱚᱢ ᱛᱮ ᱟᱯᱮ ᱵᱟᱲᱟᱭ ᱛᱟᱵᱚᱱ ᱯᱮ ᱠᱤ ᱪᱮᱫ ᱦᱩᱭ ᱫᱟᱲᱮᱭᱟᱜᱼᱟ᱾ ᱠᱟᱵᱷᱤ ᱠᱟᱵᱷᱟᱨ ᱚᱱᱠᱟᱱᱟᱜ ᱪᱤᱡᱽ ᱡᱟᱦᱟᱸ ᱧᱮᱞᱚᱜ ᱠᱟᱱᱟ, ᱚᱱᱟ ᱦᱚᱸ ᱥᱟᱪᱟᱭ ᱵᱟᱝ ᱛᱟᱦᱮᱱ ᱠᱟᱱᱟ, ᱭᱟ ᱠᱟᱵᱷᱤ ᱠᱟᱵᱷᱟᱨ ᱡᱟᱦᱟᱸ ᱵᱟᱝ ᱧᱮᱞᱚᱜ ᱠᱟᱱᱟ, ᱚᱱᱟ ᱦᱚᱸ ᱥᱟᱪᱟᱭ ᱦᱩᱭ ᱫᱟᱲᱮᱭᱟᱜ ᱠᱟᱱᱟ᱾ ᱞᱮᱠᱤᱱ ᱟᱯᱮᱭᱟᱜ ᱠᱚᱢᱮᱱᱴ ᱚᱠᱟ ᱥᱮᱫ ᱪᱟᱞᱟᱜ ᱠᱟᱱᱟ, ᱠᱚᱢᱮᱱᱴ ᱨᱮ ᱠᱚᱢᱮᱱᱴ ᱠᱟᱛᱮ ᱡᱟᱹᱨᱩᱲ ᱞᱟᱹᱭ ᱛᱟᱵᱚᱱ ᱯᱮ᱾ ᱟᱨ ᱵᱟᱹᱠᱤ ᱵᱚᱱ ᱧᱟᱯᱟᱢ ᱠᱟᱱᱟ ᱜᱟᱛᱮ ᱠᱚ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱟᱨ ᱛᱤᱦᱤᱧ ᱟᱵᱚᱣᱟᱜ ᱥᱚᱢᱟᱡᱽ ᱚᱠᱟ ᱰᱟᱭᱨᱮᱠᱥᱚᱱ ᱨᱮ ᱢᱮᱱᱟᱜᱼᱟ, ᱛᱤᱦᱤᱧ ᱪᱮᱫ ᱵᱚᱸᱜᱟ ᱵᱩᱨᱩ ᱚᱱᱫᱷᱵᱤᱥᱣᱟᱥ ᱠᱷᱚᱱ ᱵᱟᱦᱟᱨ ᱩᱰᱩᱠᱚᱜ ᱠᱟᱱᱟ, ᱥᱮ ᱚᱱᱟ ᱫᱟᱞᱫᱟᱞ ᱨᱮᱜᱮ ᱛᱤᱦᱤᱧ ᱦᱟᱹᱵᱤᱡ ᱛᱮ ᱢᱮᱱᱟᱭᱟ? ᱟᱯᱮ ᱚᱠᱟᱴᱟᱜ ᱡᱤᱞᱟ ᱠᱷᱚᱱ ᱯᱮ ᱧᱮᱞᱮᱫ ᱛᱟᱵᱚᱱᱟ ᱱᱚᱣᱟ ᱵᱷᱤᱰᱤᱭᱳ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾